Welcome to my new vlog ᱡᱚᱴᱟᱣ ᱠᱚ, ᱟᱨ ᱢᱤᱫᱴᱟᱝ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱵᱟᱭᱤᱠ ᱵᱤᱥᱚᱭ ᱜᱮ ᱱᱟᱦᱟᱜ ᱵᱚᱱ ᱠᱟᱛᱷᱟᱜᱼᱟ᱾ ᱟᱨ ᱵᱟᱭᱤᱠ ᱫᱚ ᱱᱟᱦᱟᱜ ᱯᱩᱡᱟ ᱯᱟᱴᱷᱚ ᱠᱚ ᱦᱩᱭ ᱟᱠᱟᱱᱟ, ᱤᱧ ᱠᱟᱠᱟ ᱟᱨ ᱩᱱᱤ ᱟᱞᱮᱭᱤᱡ ᱪᱷᱩᱣᱟ ᱱᱟᱦᱟᱜ ᱯᱩᱡᱟ ᱯᱟᱴᱷᱚ ᱠᱮᱜᱼᱟ ᱠᱤᱱ᱾ ᱟᱨ ᱛᱮᱦᱮᱧ ᱫᱚ ᱱᱟᱦᱟᱜ ᱵᱟᱭᱤᱠ ᱵᱤᱥᱚᱭ ᱱᱟᱦᱟᱜ ᱤᱧ ᱞᱟᱹᱭ ᱧᱚᱜ ᱟᱯᱮᱭᱟ, ᱦᱮᱸ ᱪᱮ᱾ ᱟᱨ ᱵᱟᱭᱤᱠ ᱫᱚ ᱱᱟᱦᱟᱜ ᱱᱚᱣᱟ ᱫᱚ ᱵᱟᱡᱟᱡᱽ ᱯᱩᱞᱥᱚᱨ ᱠᱟᱱᱟ ᱱᱟᱦᱟᱜ᱾ ᱟᱨ ᱱᱚᱣᱟ ᱫᱚ ᱱᱟᱦᱟᱜ ᱛᱟᱵᱚᱱ 1,30,000 ᱱᱟᱦᱟᱜ ᱵᱟᱡᱟᱣ ᱟᱠᱟᱱᱟ ᱱᱟᱦᱟᱜ, ᱦᱮᱸ ᱪᱮ᱾ 1,30,000, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱱᱚᱣᱟ ᱫᱚ ᱱᱟᱦᱟᱜ ᱱᱟᱣᱟ ᱠᱚᱞᱚᱨ, ᱢᱟᱱᱮ ᱱᱟᱦᱟᱜ ᱱᱚᱣᱟ ᱠᱳᱢᱯᱟᱱᱤ ᱨᱮᱭᱟᱜ ᱱᱟᱣᱟ ᱜᱮ ᱱᱟᱦᱟᱜ ᱱᱚᱣᱟ ᱠᱚᱞᱚᱨ ᱫᱚᱭ ᱞᱚᱧᱪ ᱟᱠᱟᱜᱼᱟ᱾ ᱟᱨ ᱱᱚᱣᱟ ᱨᱮᱭᱟᱜ ᱠᱤᱨᱤᱧ ᱨᱮᱭᱟᱜ ᱠᱟᱨᱚᱱ ᱫᱚ ᱦᱩᱭᱩᱜ ᱠᱟᱱᱟ, ᱟᱹᱰᱤ ᱜᱟᱱ ᱢᱮᱱᱟᱜᱼᱟ ᱠᱟᱨᱚᱱ ᱫᱚ, ᱟᱨ ᱢᱤᱫ ᱫᱤᱱ ᱦᱚᱸᱧ ᱞᱟᱹᱭᱟ, ᱞᱮᱠᱤᱱ ᱛᱮᱦᱮᱧ ᱫᱚ ᱱᱚᱣᱟ ᱜᱟᱹᱰᱤ ᱵᱤᱥᱚᱭ ᱨᱮᱭᱟᱜ ᱜᱮ ᱱᱟᱦᱟᱜ ᱵᱚᱱ ᱞᱟᱹᱭᱟ᱾ ᱟᱨ ᱱᱚᱣᱟ ᱫᱚ ᱱᱟᱦᱟᱜ ᱨᱟᱭᱨᱚᱝᱯᱩᱨ ᱨᱮᱜᱮ ᱱᱟᱦᱟᱜ ᱞᱮ ᱠᱤᱨᱤᱧ ᱟᱠᱟᱫᱼᱟ ᱱᱟᱦᱟᱜ, ᱟᱨ ᱚᱱᱟ ᱢᱟᱲᱟᱝᱟᱜ ᱵᱷᱤᱰᱤᱭᱳ ᱨᱮᱦᱚᱸ ᱵᱚᱱ ᱧᱮᱞ ᱟᱠᱟᱫᱼᱟ᱾ ᱟᱨ ᱱᱚᱣᱟ ᱫᱚ ᱱᱟᱦᱟᱜ ᱵᱟᱡᱟᱡᱽ ᱯᱩᱞᱥᱚᱨ NS 125 ᱠᱟᱱᱟ ᱱᱟᱦᱟᱜ, 125 CC ᱠᱟᱱᱟ ᱱᱟᱦᱟᱜ᱾ ᱟᱨ ᱢᱮᱠᱥᱤᱢᱟᱢ ᱱᱚᱣᱟ ᱨᱮᱭᱟᱜ ᱫᱚ 1 ᱞᱤᱴᱟᱨ ᱨᱮ 40 ᱠᱷᱚᱱ ᱮᱵᱷᱚᱵ ᱟᱨ 50 ᱵᱷᱤᱛᱤᱨ ᱨᱮ ᱥᱟᱵ ᱠᱟᱜ ᱢᱮ, 50 ᱵᱷᱤᱛᱤᱨ ᱨᱮ ᱱᱟᱦᱟᱜ ᱱᱚᱣᱟ ᱫᱚ ᱱᱟᱦᱟᱜ ᱢᱟᱭᱞᱮᱡᱽ ᱱᱟᱦᱟᱜ ᱮ ᱫᱮᱠᱷᱟᱣᱟ᱾ ᱟᱨ ᱱᱚᱣᱟ ᱫᱚ ᱞᱟᱜᱟ ᱪᱮᱛᱟᱱ ᱨᱮ ᱢᱟᱭᱞᱮᱡᱽ ᱮ ᱫᱮᱠᱷᱟᱣᱟ᱾ ᱥᱯᱤᱰ ᱮᱢ ᱪᱟᱞᱟᱣ ᱪᱮ ᱮᱱᱠᱷᱟᱱ ᱫᱚ ᱯᱟᱪᱷᱮ ᱪᱚ ᱥᱩᱱᱩᱢ ᱱᱟᱦᱟᱜ ᱠᱟᱹᱡ ᱧᱚᱜᱚᱜᱼᱟ᱾ ᱱᱚᱣᱟ ᱫᱚ ᱟᱨᱟᱢ ᱟᱨᱟᱢ ᱫᱷᱟᱨᱟ ᱛᱮᱢ ᱞᱟᱜᱟᱭᱟ᱾ ᱟᱨ ᱱᱚᱣᱟ ᱫᱚ ᱨᱮᱧᱡᱽ ᱜᱟᱹᱰᱤ ᱠᱟᱱᱟ, ᱟᱹᱰᱤ ᱯᱚᱦᱚᱭ ᱫᱟᱹᱲᱟ᱾ ᱟᱨ ᱰᱤᱥ ᱵᱨᱮᱠ ᱠᱚ ᱢᱮᱱᱟᱜᱼᱟ ᱱᱟᱦᱟᱜ᱾ ᱟᱨ ᱱᱚᱣᱟ ᱨᱮᱭᱟᱜ ᱯᱟᱨᱴ ᱪᱮ ᱱᱟᱥᱮᱱᱟᱜ ᱨᱟᱹᱯᱩᱫ ᱟᱠᱟᱱᱟ ᱪᱮ 5000, 6000 ᱚᱱᱠᱟ ᱵᱟᱡᱟᱜᱼᱟ᱾ ᱟᱨ ᱚᱱᱠᱟ ᱜᱮ ᱢᱤᱫᱴᱟᱝ ᱥᱚᱠᱚᱨ ᱛᱟᱦᱮᱱ, ᱤᱧ ᱦᱚᱸ ᱢᱟᱲᱟᱝ ᱫᱚ ᱜᱮᱨᱮᱡᱽ ᱨᱤᱧ ᱠᱟᱹᱢᱤ ᱛᱟᱦᱮᱱ, ᱛᱚ ᱥᱚᱠᱚᱨ ᱨᱮ ᱡᱮᱛᱮ ᱵᱮᱲᱮ ᱱᱟᱦᱟᱜ ᱞᱮ ᱤᱭᱟᱹᱭᱮᱫᱼᱟ, ᱱᱟᱣᱟᱱᱟᱜ ᱛᱟᱦᱮᱱ, ᱤᱱᱟᱹ ᱵᱮᱲᱟ 5000 ᱵᱟᱡᱟᱜ ᱠᱟᱱ ᱛᱟᱦᱮᱱ, ᱵᱩᱡᱷᱟᱹᱣ ᱪᱮ᱾ ᱚᱱᱮ ᱚᱱᱠᱟ ᱱᱟᱥᱮᱱᱟᱜ ᱠᱷᱟᱨᱟᱯ ᱟᱠᱟᱱᱟ ᱪᱮ, ᱟᱹᱰᱤ ᱡᱳᱨ ᱫᱟᱢ, ᱟᱹᱰᱤ ᱡᱳᱨ ᱠᱷᱚᱨᱪᱚᱜᱼᱟ᱾ ᱟᱨ ᱧᱮᱞ ᱯᱮ ᱛᱟᱵᱚᱱ ᱜᱟᱹᱰᱤ ᱠᱚ ᱱᱚᱜᱼᱚᱭ ᱱᱚᱝᱠᱟ, ᱟᱨ ᱠᱟᱹᱴᱤᱡ ᱥᱟᱣᱩᱱᱰ ᱠᱚᱧ ᱟᱸᱡᱚᱢ ᱧᱚᱜ ᱟᱯᱮᱭᱟ᱾ ᱦᱟᱭ, ᱠᱟᱹᱴᱷᱤᱧ ᱚᱠᱟ ᱠᱮᱜᱼᱟ ᱭᱟ᱾ ᱟᱨ ᱱᱚᱜᱼᱚᱭ ᱱᱚᱝᱠᱟ ᱢᱟᱲᱟᱝ ᱥᱮᱫ ᱠᱷᱚᱱ ᱫᱚ ᱱᱚᱝᱠᱟ ᱧᱮᱞᱚᱜᱼᱟ ᱱᱟᱦᱟᱜ ᱛᱟᱵᱚᱱ᱾ ᱟᱨ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱦᱮᱸ ᱪᱮ᱾ ᱟᱨ ᱱᱚᱣᱟ ᱨᱮ ᱥᱟᱯᱳᱨᱴ ᱤᱧ ᱧᱟᱢ ᱠᱮᱫ ᱠᱷᱟᱱ ᱫᱚ ᱢᱚᱴᱳ ᱵᱞᱚᱜ ᱠᱚᱵᱚᱱ ᱟᱹᱜᱩᱭᱟ ᱱᱟᱦᱟᱜ, ᱟᱨ ᱥᱟᱣᱩᱱᱰ ᱠᱚ ᱟᱸᱡᱚᱢᱟ᱾ ᱟᱨ ᱚᱱᱮ ᱚᱱᱠᱟ ᱱᱟᱦᱟᱜ ᱛᱟᱵᱚᱱ, ᱦᱮᱸ ᱪᱮ᱾ ᱟᱨ ᱢᱮᱠᱥᱤᱢᱟᱢ ᱱᱚᱣᱟ ᱴᱟᱭᱟᱨ ᱫᱚ ᱱᱟᱦᱟᱜ MRF ᱨᱮᱭᱟᱜ ᱠᱳᱢᱯᱟᱱᱤ ᱨᱮᱭᱟᱜ ᱴᱟᱭᱟᱨ ᱠᱟᱱᱟ ᱱᱟᱦᱟᱜ, ᱧᱮᱞ ᱯᱮ ᱢᱟ ᱛᱟᱵᱚᱱ᱾ ᱟᱨ ᱱᱚᱰᱮ ᱫᱚ ᱱᱟᱦᱟᱜ ᱥᱩᱱᱩᱢ ᱫᱚ 8 ᱞᱤᱴᱚᱨ ᱱᱟᱦᱟᱜ ᱥᱟᱦᱚᱵ ᱠᱟᱱᱟ ᱛᱟᱵᱚᱱ᱾ ᱟᱨ ᱟᱹᱨᱥᱤ ᱠᱚᱢᱟ ᱯᱮ ᱧᱮᱞ ᱫᱟᱲᱮᱭᱟᱜ ᱠᱟᱱ ᱜᱮᱭᱟ, ᱫᱷᱟᱠᱟᱲ ᱵᱟᱞᱟ᱾ ᱟᱨ ᱞᱟᱭᱤᱴ ᱫᱚ ᱱᱟᱦᱟᱜ ᱢᱤᱫ ᱨᱟᱦᱟ ᱡᱩᱞ ᱛᱟᱦᱮᱱᱟ ᱱᱚᱣᱟ ᱫᱚ᱾ ᱟᱨ ᱱᱚᱜᱼᱚᱭ ᱱᱚᱰᱮ ᱥᱟᱣᱩᱱᱰ ᱠᱮᱜᱼᱟ, ᱢᱟᱱᱮ ᱥᱴᱟᱨᱴ ᱠᱮᱜᱼᱟᱢ ᱯᱚᱨᱮ ᱱᱚᱰᱮ ᱱᱟᱦᱟᱜ ᱞᱟᱭᱤᱴ ᱠᱚ ᱡᱩᱞ ᱵᱟᱲᱟᱜᱼᱟ᱾ ᱱᱚᱜᱼᱚᱭ ᱱᱚᱣᱟ ᱤᱭᱟᱹ ᱨᱮ ᱱᱚᱰᱮ ᱞᱟᱭᱤᱴ ᱠᱚ ᱡᱩᱞᱩᱜᱼᱟ, ᱦᱮᱸ ᱪᱮ᱾ ᱟᱨ ᱜᱤᱭᱟᱨ ᱫᱚ ᱱᱟᱦᱟᱜ 5 ᱜᱤᱭᱟᱨ ᱜᱮᱭᱟ ᱛᱟᱵᱚᱱ ᱱᱟᱦᱟᱜ, ᱦᱮᱸ ᱪᱮ᱾ 5 ᱜᱤᱭᱟᱨ ᱜᱟᱹᱰᱤ ᱠᱟᱱᱟ᱾ ᱟᱨ ᱢᱮᱠᱥᱤᱢᱟᱢ ᱜᱟᱹᱰᱤ ᱫᱚ ᱦᱟᱢᱟᱞ ᱜᱮᱭᱟ, ᱞᱮᱠᱤᱱ ᱞᱟᱜᱟ ᱛᱮᱫᱚ ᱢᱟᱱᱮ ᱤᱱᱟᱹᱜ ᱦᱟᱢᱟᱞ ᱵᱟᱭ ᱵᱩᱡᱷᱟᱹᱜᱼᱟ ᱱᱟᱦᱟᱜ᱾ ᱟᱨ ᱱᱟᱥᱮᱱᱟᱜ ᱮᱢ ᱠᱚᱪᱮ ᱠᱮᱜᱼᱟ, ᱢᱟᱱᱮ ᱯᱟᱞᱴᱤᱭᱟ, ᱩᱥᱩᱞ ᱫᱷᱟᱨᱟ ᱜᱟᱹᱰᱤ ᱠᱟᱱᱟ ᱱᱚᱣᱟ ᱜᱮ ᱱᱟᱦᱟᱜ᱾ ᱟᱨ ᱠᱩᱥᱤᱭᱟᱫᱟᱹᱧ, ᱩᱥᱩᱞ ᱫᱷᱟᱨᱟ ᱦᱚᱲ ᱠᱟᱱᱟ ᱵᱚᱱ, ᱩᱥᱩᱞ ᱜᱟᱹᱰᱤ᱾ ᱟᱨ ᱱᱚᱝᱠᱟ ᱜᱮ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱵᱞᱚᱜ ᱵᱷᱤᱰᱤᱭᱳ ᱴᱟ, ᱮᱱᱠᱷᱟᱱ ᱫᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱱᱟᱦᱟᱜ ᱪᱟᱸᱜᱟ ᱪᱟᱸᱜᱟ ᱜᱟᱹᱰᱤ ᱨᱮᱭᱟᱜ ᱵᱞᱚᱜ ᱟᱨ ᱱᱚᱝᱠᱟᱱ ᱥᱯᱳᱨᱴ ᱟᱨ ᱱᱚᱝᱠᱟ ᱯᱟᱨᱥᱚᱱᱟᱞ ᱵᱞᱚᱜ ᱦᱚᱸ ᱱᱟᱦᱟᱜ ᱵᱚᱱ ᱟᱹᱜᱩᱭᱟ, ᱦᱮᱸ ᱪᱮ᱾ ᱟᱨ ᱢᱤᱫ ᱫᱤᱱ ᱦᱤᱞᱳᱜ ᱱᱟᱦᱟᱜ ᱨᱮᱡᱤᱥᱴᱨᱮᱥᱚᱱ ᱦᱤᱞᱳᱜ ᱱᱟᱦᱟᱜ ᱢᱤᱫᱴᱟᱝ ᱵᱞᱚᱜ ᱱᱟᱦᱟᱜ ᱤᱧ ᱵᱮᱱᱟᱣᱟ, ᱦᱮᱸ ᱪᱮ᱾ ᱨᱟᱭᱨᱚᱝᱯᱩᱨ ᱨᱮ ᱪᱮᱫ ᱞᱮᱠᱟ ᱨᱮᱡᱤᱥᱴᱨᱮᱥᱚᱱ ᱦᱩᱭᱩᱜ ᱠᱟᱱᱟ ᱚᱱᱟ ᱜᱮ ᱱᱟᱦᱟᱜ ᱤᱧ ᱫᱮᱠᱷᱟᱣ ᱟᱵᱚᱱᱟ, ᱦᱮᱸ ᱪᱮ᱾ ᱟᱨ ᱫᱮᱞᱟ ᱟᱨ ᱢᱤᱫᱴᱟᱝ ᱵᱞᱚᱜ ᱨᱮ ᱱᱟᱦᱟᱜ ᱱᱚᱝᱠᱟ ᱜᱮᱵᱚᱱ ᱧᱟᱯᱟᱢᱟ᱾ ᱟᱨ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱦᱮᱸ ᱪᱮ᱾ Thank you. ᱟᱨ ᱱᱚᱝᱠᱟᱱ ᱵᱩᱨᱩ ᱥᱩᱨ ᱨᱮᱜᱮ ᱱᱟᱦᱟᱜ ᱤᱧ ᱫᱩᱧ ᱵᱮᱱᱟᱣᱮᱫᱼᱟ ᱵᱷᱤᱰᱤᱭᱳ ᱫᱚ, ᱟᱨ ᱚᱲᱟᱜ ᱠᱷᱚᱱ ᱫᱚ ᱵᱟᱨᱦᱮ ᱨᱤᱧ ᱦᱮᱡ ᱟᱠᱟᱱᱟ᱾